ᱨᱟᱭᱨᱚᱝᱯᱩᱨ ᱠᱚᱞᱮᱡᱽ ᱨᱮᱠᱚ ᱫᱟᱞ ᱞᱮᱫᱮ ᱜᱤᱫᱟᱹᱨ ᱱᱤᱛᱚᱝ ᱜᱚᱡ ᱨᱮᱱᱟᱜ ᱫᱷᱚᱢᱚᱠ ᱠᱚ ᱮᱢᱟᱭ ᱠᱟᱱᱟ᱾ ᱟᱨ ᱫᱟᱫᱟᱞ ᱦᱚᱲ ᱪᱮ ᱩᱱᱠᱩ ᱫᱷᱚᱢᱚᱠ ᱮᱢᱚᱜ ᱦᱚᱲ ᱠᱚᱴᱷᱳᱨ ᱦᱤᱱᱫᱩ ᱠᱟᱱᱟ ᱠᱚ, ᱠᱚᱴᱷᱳᱨ ᱦᱤᱱᱫᱩ ᱠᱟᱱᱟ ᱠᱚ᱾ ᱢᱮᱱᱫᱚ ᱠᱚᱴᱷᱳᱨ ᱦᱤᱱᱫᱩ ᱱᱚᱰᱮ ᱚᱠᱚᱭ ᱠᱟᱱᱟᱭ? ᱟᱨᱮᱥᱮᱥ ᱠᱟᱱᱟᱭ, ᱮᱵᱤᱵᱷᱤᱯᱤ ᱠᱟᱱᱟᱭ, ᱵᱤᱡᱮᱯᱤ ᱵᱟᱞᱟ ᱠᱟᱱᱟ ᱠᱚ᱾ ᱱᱩᱠᱩ ᱠᱟᱱᱟ ᱠᱚ ᱠᱚᱴᱷᱳᱨ ᱦᱤᱱᱫᱩ᱾ ᱟᱨ ᱚᱱᱟ ᱥᱟᱦᱟᱥ ᱛᱮᱜᱮ ᱚᱸᱰᱮ ᱜᱮ, ᱚᱱᱟ ᱥᱴᱮᱡ ᱨᱮᱜᱮ, ᱱᱚᱣᱟ ᱯᱷᱳᱴᱳ ᱧᱮᱞ ᱯᱮ, ᱚᱱᱟ ᱥᱴᱮᱡ ᱨᱮᱜᱮ ᱵᱤᱡᱮᱯᱤ ᱨᱮᱱ ᱱᱮᱛᱟ ᱠᱚ ᱫᱩᱲᱩᱵ ᱟᱠᱟᱱᱟ, ᱮᱢᱮᱞᱮ ᱫᱩᱲᱩᱵ ᱟᱠᱟᱱᱟ, ᱮᱢᱯᱤ ᱫᱩᱲᱩᱵ ᱟᱠᱟᱱᱟᱭ᱾ ᱱᱚᱣᱟ ᱯᱷᱳᱴᱳ ᱦᱩᱭᱩᱜ ᱠᱟᱱᱟ ᱩᱱᱠᱩᱣᱟᱜ ᱠᱟᱱᱟ᱾ ᱫᱩᱲᱩᱵ ᱟᱠᱟᱱᱟ ᱠᱚ, ᱚᱸᱰᱮ ᱠᱚ ᱧᱮᱞᱚᱜ ᱠᱟᱱᱟ ᱜᱮᱥᱴ ᱠᱟᱛᱮ᱾ ᱢᱮᱱᱠᱷᱟᱱ ᱚᱱᱟ ᱥᱴᱮᱡ ᱨᱮᱜᱮ ᱩᱱᱠᱩ ᱜᱤᱫᱟᱹᱨ ᱠᱚ ᱫᱟᱞᱮᱫ ᱠᱚᱣᱟ, ᱢᱟᱱᱮ ᱟᱵᱚᱨᱮᱱ ᱜᱤᱫᱟᱹᱨ ᱠᱚ ᱫᱟᱞᱮᱫ ᱠᱚᱣᱟ, ᱠᱚᱴᱷᱳᱨ ᱦᱤᱱᱫᱩ ᱦᱚᱲ ᱠᱚ ᱫᱟᱞᱮᱫ ᱠᱚᱣᱟ᱾ ᱱᱚᱣᱟ ᱥᱟᱦᱟᱥ ᱚᱠᱟ ᱠᱷᱚᱱ ᱠᱚ ᱧᱟᱢᱮᱜᱼᱟ? ᱱᱩᱠᱩ ᱴᱷᱮᱱ ᱠᱷᱚᱱ ᱜᱮᱛᱚ ᱠᱚ ᱧᱟᱢᱮᱜᱼᱟ ᱱᱚᱣᱟ ᱥᱟᱦᱟᱥ᱾ ᱵᱟᱝᱠᱷᱟᱱ ᱚᱸᱰᱮ ᱱᱮᱛᱟ ᱢᱚᱱᱛᱨᱤ ᱡᱮᱛᱮ ᱢᱮᱱᱟᱜ ᱟᱠᱟᱫ ᱠᱚᱣᱟ, ᱟᱨ ᱚᱸᱰᱮ ᱜᱮ ᱫᱟᱫᱟᱞ ᱞᱟᱹᱜᱤᱫ ᱥᱟᱦᱟᱥ ᱚᱠᱟ ᱞᱮᱠᱟ ᱠᱚ ᱧᱟᱢᱟ? ᱱᱩᱠᱩ ᱜᱮᱛᱚ ᱠᱚᱴᱷᱳᱨ ᱦᱤᱱᱫᱩ ᱢᱟ, ᱠᱚᱴᱷᱳᱨ ᱦᱤᱱᱫᱩ ᱱᱩᱠᱩ ᱜᱮᱠᱚ ᱢᱮᱛᱟ ᱠᱚ ᱠᱟᱱᱟ᱾ ᱟᱨ ᱱᱩᱠᱩ ᱴᱷᱮᱱ ᱠᱷᱚᱱ ᱜᱮ ᱚᱱᱟ ᱥᱟᱦᱟᱥ ᱠᱚ ᱧᱟᱢᱮᱜᱼᱟ, ᱚᱱᱟ ᱥᱟᱦᱟᱥ ᱛᱮᱜᱮ ᱛᱮᱦᱮᱧ ᱠᱚ ᱫᱟᱞᱮᱫ ᱠᱚᱣᱟ᱾ ᱫᱟᱞ ᱢᱟᱠᱚ ᱫᱟᱞ ᱠᱮᱫᱮᱭᱟ, ᱫᱟᱞ ᱠᱟᱛᱮᱫ ᱜᱚᱡ ᱨᱮᱱᱟᱜ ᱢᱤᱫᱴᱟᱝ ᱫᱷᱚᱢᱚᱠ ᱠᱚ ᱮᱢᱟᱭ ᱠᱟᱱᱟ᱾ ᱡᱩᱫᱤ ᱠᱮᱥ ᱦᱩᱭ ᱟᱠᱟᱱᱟ, ᱡᱮᱞ ᱠᱷᱚᱱ ᱞᱮ ᱚᱰᱚᱠ ᱟᱠᱟᱱ ᱠᱷᱟᱱ ᱢᱚᱰᱚᱨ ᱠᱟᱛᱮᱫ ᱞᱮ ᱨᱩᱣᱟᱹᱲᱟ, ᱢᱚᱰᱚᱨ ᱞᱮᱱᱠᱷᱟᱱ ᱠᱮᱥ ᱵᱟᱭ ᱦᱩᱭᱩᱜᱼᱟ᱾ ᱱᱚᱣᱟ ᱡᱟᱦᱟᱸ ᱚᱞ ᱯᱮ ᱧᱮᱞᱮᱜᱼᱟ, ᱱᱩᱭ ᱠᱚᱲᱟ ᱢᱤᱫᱴᱟᱝ ᱮ ᱚᱞᱮᱜᱼᱟ, ᱱᱩᱭ ᱡᱟᱦᱟᱸᱭ ᱫᱟᱫᱟᱞ ᱠᱚᱲᱟ ᱠᱟᱱᱟᱭ, ᱱᱩᱭ ᱠᱚᱲᱟ ᱚᱞᱮᱜᱼᱟᱭ ᱫᱚ ᱠᱮᱥ ᱦᱩᱭᱮᱱ ᱠᱷᱟᱱ ᱢᱚᱰᱚᱨ ᱨᱮᱭᱟᱞᱮ, ᱢᱟᱱᱮ ᱢᱚᱰᱚᱨ ᱠᱟᱛᱮ ᱞᱮ ᱦᱤᱡᱩᱜᱼᱟ, ᱱᱚᱝᱠᱟ ᱠᱚ ᱚᱞᱮᱜᱼᱟ᱾ ᱟᱨ ᱱᱩᱭ ᱠᱚᱲᱟ ᱦᱟᱜ ᱤᱱᱥᱴᱟᱜᱨᱟᱢ ᱡᱩᱫᱤ ᱟᱵᱚ ᱵᱚᱱ ᱧᱮᱞᱮᱜᱼᱟ, ᱢᱮᱱᱠᱷᱟᱱ ᱱᱩᱭ ᱠᱚᱴᱷᱳᱨ ᱦᱤᱱᱫᱩ ᱠᱟᱱᱟ ᱢᱮᱱᱛᱮ ᱟᱡ ᱮ ᱞᱟᱹᱭᱚᱜ ᱠᱟᱱᱟ, ᱢᱤᱫᱴᱟᱝ ᱠᱚᱴᱷᱳᱨ ᱦᱤᱱᱫᱩ᱾ ᱠᱚᱴᱷᱳᱨ ᱦᱤᱱᱫᱩ ᱚᱠᱚᱭ ᱠᱚ ᱞᱟᱹᱭᱚᱜ ᱠᱟᱱᱟ? ᱟᱨᱮᱥᱮᱥ ᱵᱟᱞᱟ ᱟᱨ ᱮᱵᱤᱵᱷᱤᱯᱤ ᱵᱟᱞᱟ᱾ ᱚᱱᱟ ᱛᱮᱜᱮ ᱱᱚᱣᱟ ᱠᱚᱞᱮᱡᱽ ᱨᱮᱱᱟᱝ ᱪᱤᱛᱟᱹᱨ ᱫᱚ ᱜᱮᱨᱩᱣᱟ ᱜᱮᱨᱩᱣᱟ ᱧᱮᱞᱚᱜ ᱠᱟᱱᱟ, ᱮᱵᱤᱵᱷᱤᱯᱤ ᱨᱮᱱᱟᱝ ᱡᱷᱟᱱᱰᱟ ᱛᱮ ᱥᱟᱡᱟᱣ ᱟᱠᱟᱱᱟ᱾ ᱟᱨ ᱩᱱᱠᱩᱣᱟᱜ ᱥᱟᱦᱟᱥ ᱛᱮᱜᱮ ᱱᱩᱠᱩ ᱜᱤᱫᱟᱹᱨ ᱠᱚ ᱫᱟᱞᱮᱫ ᱠᱚᱣᱟ᱾ ᱢᱤᱫᱴᱟᱝ ᱱᱚᱵᱚᱪᱚᱨᱚᱱ ᱢᱟᱹᱡᱷᱤ ᱦᱚᱸ ᱠᱚᱴᱷᱳᱨ ᱦᱤᱱᱫᱩ ᱠᱟᱱᱟᱭ, ᱱᱩᱭ ᱡᱚᱞᱮᱱ ᱦᱚᱸ ᱠᱚᱴᱷᱳᱨ ᱦᱤᱱᱫᱩ ᱠᱟᱱᱟᱭ᱾ ᱩᱱᱠᱩ ᱛᱟᱦᱮᱱ ᱛᱩᱞᱩᱡ ᱠᱚ ᱫᱟᱞᱮᱫ ᱠᱚᱣᱟ, ᱢᱮᱱᱫᱚ ᱩᱱᱠᱩᱣᱟᱜ ᱥᱟᱦᱟᱥ ᱵᱟᱝᱠᱷᱟᱱ ᱱᱚᱝᱠᱟ ᱵᱟᱠᱚ ᱠᱟᱹᱢᱤ ᱫᱟᱲᱮᱭᱟᱜᱼᱟ, ᱱᱚᱝᱠᱟ ᱵᱟᱠᱚ ᱫᱟᱞ ᱫᱟᱲᱮᱭᱟᱠᱚᱣᱟ᱾ ᱢᱮᱱᱠᱷᱟᱱ ᱟᱵᱚᱨᱤᱱ ᱦᱚᱲ ᱦᱚᱸᱠᱚ ᱠᱚᱴᱷᱳᱨ ᱦᱤᱱᱫᱩ ᱪᱟᱵᱟ ᱟᱠᱟᱱᱟ, ᱟᱨ ᱟᱵᱚᱨᱤᱱ ᱜᱤᱫᱟᱹᱨ ᱥᱟᱞᱟᱜ ᱫᱟᱞ ᱛᱚᱞ ᱦᱩᱭᱩᱜ ᱠᱟᱱ ᱨᱮᱦᱚᱸ ᱩᱱᱠᱩ ᱫᱚ ᱪᱩᱯᱪᱟᱯ ᱢᱮᱱᱟᱜ ᱟᱠᱟᱫ ᱠᱚᱣᱟ᱾ ᱫᱟᱞ ᱢᱟ ᱫᱟᱞ ᱥᱩᱢᱩᱝ, ᱜᱚᱡ ᱨᱮᱱᱟᱜ ᱦᱚᱸ ᱫᱷᱚᱢᱚᱠ ᱠᱚ ᱮᱢᱚᱜ᱾ ᱢᱟᱱᱮ ᱛᱤᱱᱟᱹᱝ ᱜᱩᱱᱰᱟ, ᱛᱤᱱᱟᱹᱝ ᱵᱷᱤᱞᱤᱭᱟᱱ ᱪᱮ ᱛᱤᱱᱟᱹᱝ ᱠᱨᱤᱢᱤᱱᱟᱞ ᱢᱟᱭᱤᱱᱰᱮᱰ ᱦᱚᱲ ᱠᱟᱱᱟ ᱠᱚ, ᱵᱷᱟᱹᱵᱤ ᱠᱟᱜ ᱯᱮ ᱱᱩᱠᱩ ᱠᱚᱴᱷᱳᱨ ᱦᱤᱱᱫᱩ᱾ ᱠᱨᱤᱢᱤᱱᱟᱞ ᱢᱟᱭᱤᱱᱰᱮᱰ ᱦᱚᱲ ᱠᱟᱱᱟ ᱠᱚ ᱠᱚᱴᱷᱳᱨ ᱦᱤᱱᱫᱩ, ᱡᱟᱦᱟᱸᱭ ᱠᱚ ᱞᱟᱹᱭᱚᱜ ᱠᱟᱱᱟ᱾ ᱟᱵᱚᱣᱟᱜ ᱮᱨᱤᱭᱟ ᱨᱮ ᱦᱮᱡ ᱠᱟᱛᱮ ᱟᱵᱚᱣᱟᱜ ᱮᱨᱤᱭᱟ ᱨᱮ ᱱᱚᱝᱠᱟ ᱠᱚ ᱵᱮᱵᱷᱟᱨᱮᱜᱼᱟ᱾ ᱦᱚᱞᱟ ᱵᱷᱳᱨ ᱠᱷᱚᱵᱚᱨ ᱵᱚ ᱵᱟᱲᱟᱭ ᱞᱮᱜᱼᱟ ᱫᱚ ᱢᱟᱦᱫᱮᱨ ᱦᱤᱞᱳᱜ ᱛᱷᱟᱱᱟ ᱨᱮ FIR ᱠᱚ ᱮᱢ ᱞᱮᱜᱼᱟ, ᱢᱮᱱᱠᱷᱟᱱ ᱛᱮᱦᱮᱧ ᱵᱷᱳᱨ ᱦᱚᱸ ᱠᱟᱨᱡᱟᱱᱩᱥᱴᱷᱟᱱ ᱵᱟᱠᱚ ᱤᱫᱤ ᱟᱠᱟᱫᱼᱟ᱾ ᱠᱟᱨᱡᱟᱱᱩᱥᱴᱷᱟᱱ ᱵᱟᱹᱱᱩᱜ ᱟᱠᱟᱫᱼᱟ᱾ ᱠᱟᱨᱡᱟᱱᱩᱥᱴᱷᱟᱱ ᱠᱚ ᱤᱫᱤᱭᱟ ᱪᱮ ᱵᱟᱝᱜᱮ, ᱪᱮ ᱩᱱᱠᱩ ᱠᱚᱴᱷᱳᱨ ᱦᱤᱱᱫᱩᱣᱟᱜ ᱵᱚᱛᱚᱨ ᱛᱮ ᱠᱟᱨᱡᱟᱱᱩᱥᱴᱷᱟᱱ ᱦᱚᱸ ᱵᱟᱠᱚ ᱤᱫᱤᱭᱟ? ᱠᱟᱨᱡᱟᱱᱩᱥᱴᱷᱟᱱ ᱵᱟᱝ ᱠᱚ ᱤᱫᱤ ᱠᱷᱟᱱ ᱟᱵᱚᱨᱤᱱ ᱦᱚᱲ ᱪᱮᱫ ᱠᱟᱨᱡᱟᱱᱩᱥᱴᱷᱟᱱ ᱠᱚ ᱤᱫᱤᱭᱟ? ᱱᱚᱣᱟ ᱧᱮᱞ ᱨᱮᱱᱟᱜ ᱵᱟᱹᱠᱤ ᱛᱟᱦᱮᱱ ᱠᱟᱱᱟ᱾ ᱟᱨ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱪᱮᱱᱮᱞ ᱵᱚ ᱥᱟᱵᱥᱠᱨᱟᱭᱤᱵ ᱢᱟ ᱟᱨ ᱡᱚᱭᱮᱱ ᱦᱚᱸᱵᱚ ᱡᱚᱭᱮᱱ ᱢᱟ, ᱟᱨ ᱵᱟᱝᱠᱷᱟᱱ ᱫᱚ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜᱼᱟ᱾ ᱟᱯᱮ ᱯᱮ ᱵᱟᱲᱟᱭ ᱟᱠᱟᱫ ᱜᱮᱭᱟ, ᱟᱵᱚᱨᱤᱱ ᱱᱤᱭᱩᱡᱽ ᱧᱮᱧᱮᱞᱤᱭᱟᱹ ᱦᱚᱲ ᱫᱚ ᱱᱤᱱᱟᱹᱜ ᱜᱮᱭᱟ ᱠᱚ, ᱡᱟᱦᱟᱸ ᱛᱤᱱᱟᱹᱝ ᱟᱯᱮ ᱯᱮ ᱧᱮᱞᱮᱜᱼᱟ᱾ ᱟᱨ ᱱᱤᱱᱟᱹᱝ ᱱᱤᱭᱩᱡᱽ ᱧᱮᱧᱮᱞᱤᱭᱟᱹ ᱛᱮ ᱱᱤᱭᱩᱡᱽ ᱪᱮᱱᱮᱞ ᱠᱚ ᱢᱟᱲᱟᱝ ᱥᱮᱫ ᱞᱟᱦᱟ ᱞᱟᱹᱜᱤᱫ ᱢᱩᱥᱠᱤᱞ ᱜᱮᱭᱟ᱾ ᱚᱱᱟᱛᱮ ᱱᱮᱦᱚᱨ, ᱪᱮᱱᱮᱞ ᱵᱚ ᱡᱚᱭᱮᱱ ᱢᱟ, ᱟᱨ ᱵᱟᱝᱠᱷᱟᱱ ᱧᱮᱞᱚᱜ ᱠᱟᱱ QR code ᱨᱮ ᱠᱤᱪᱷᱩ ᱠᱤᱪᱷᱩ ᱜᱚᱲᱚ ᱵᱚ ᱮᱢᱚᱜ ᱢᱟ᱾ ᱱᱚᱣᱟ ᱜᱷᱚᱴᱚᱱᱟ ᱨᱮ ᱦᱤᱡᱩᱜ ᱠᱟᱱ ᱥᱚᱢᱚᱭ ᱨᱮ ᱪᱮᱫ ᱟᱯᱰᱮᱴ ᱛᱟᱦᱮᱱ ᱠᱟᱱᱟ, ᱚᱱᱟ ᱚᱵᱚᱥᱥᱳᱭ ᱡᱚᱨᱩᱨᱤᱧ ᱵᱟᱲᱟᱭ ᱦᱚᱪᱚ ᱵᱚᱱᱟ᱾ ᱯᱚᱛᱚᱵ ᱯᱩᱛᱷᱤ ᱨᱮ ᱤᱱᱴᱟᱨᱮᱥᱴ ᱮᱢ ᱫᱚᱦᱚᱭᱮᱫ ᱠᱷᱟᱱ, ᱱᱮᱥ ᱥᱟᱦᱤᱛᱭᱚ ᱮᱠᱟᱰᱮᱢᱤ ᱥᱤᱨᱯᱷᱟᱹᱭ ᱧᱟᱢ ᱟᱠᱟᱫ ᱯᱚᱛᱚᱵ ᱯᱟᱲᱦᱟᱣ ᱢᱮ, ᱥᱮᱪᱮᱫ ᱥᱟᱶᱛᱟ ᱨᱮᱱ ᱟᱸᱫᱷᱟ ᱢᱟᱹᱱᱢᱤ᱾ ᱱᱮᱥ ᱥᱟᱦᱤᱛᱭᱚ ᱮᱠᱟᱰᱮᱢᱤ ᱥᱤᱨᱯᱷᱟᱹᱭ ᱧᱟᱢᱮᱫ ᱚᱱᱚᱞᱤᱭᱟᱹ ᱢᱚᱦᱮᱥᱣᱚᱨ ᱥᱚᱨᱮᱱᱟᱜ ᱥᱮᱪᱮᱫ ᱥᱟᱶᱛᱟ ᱨᱮᱱ ᱟᱸᱫᱷᱟ ᱢᱟᱹᱱᱢᱤ ᱥᱟᱶᱛᱮ ᱠᱟᱨᱟᱢ ᱵᱤᱱᱛᱤ, ᱢᱚᱬᱮ ᱠᱚᱣᱟᱜ ᱫᱷᱚᱨᱚᱢ ᱫᱚᱨᱵᱟᱨ, ᱥᱤᱠᱟᱹᱨᱤᱭᱟᱹ ᱞᱮᱠᱟᱱ ᱧᱩᱛᱩᱢᱟᱱ ᱯᱚᱛᱚᱵ ᱠᱚ ᱯᱟᱲᱦᱟᱣ ᱥᱟᱱᱟᱭᱮᱫ ᱢᱮᱠᱷᱟᱱ, ᱰᱤᱥᱯᱞᱮ ᱨᱮ ᱧᱮᱞᱚᱜ ᱠᱟᱱ ᱱᱚᱢᱵᱚᱨ ᱨᱮ ᱠᱚᱱᱴᱟᱠᱴ ᱠᱟᱛᱮᱫ ᱵᱚᱦᱤᱢ ᱦᱟᱛᱟᱣ ᱫᱟᱲᱮᱭᱟᱜᱼᱟ ᱟᱨᱮᱢ ᱯᱟᱲᱦᱟᱣ ᱫᱟᱲᱮᱭᱟᱜᱼᱟ᱾